ᱡᱚᱦᱟᱨ ᱜᱮ ᱥᱟᱱᱟᱢ ᱠᱚ᱾ ᱪᱟᱞᱟᱣᱮᱱ ᱫᱤᱱ 15 ᱟᱜᱚᱥᱴ ᱠᱚ ᱢᱟᱱᱟᱣ ᱠᱮᱫᱟ ᱟᱹᱰᱤ ᱫᱷᱩᱢᱫᱷᱟᱢ ᱛᱮ, ᱟᱨ ᱯᱩᱨᱟᱹ ᱵᱷᱟᱨᱚᱛ ᱫᱤᱥᱚᱢ ᱨᱮᱱ ᱦᱚᱲ ᱠᱚ ᱢᱟᱱᱟᱣ ᱠᱮᱫᱟ᱾ ᱟᱨ ᱦᱚᱸ ᱤᱧ ᱦᱚᱸᱧ ᱪᱟᱞᱟᱣ ᱞᱮᱱᱟ ᱢᱤᱫ ᱡᱟᱭᱜᱟ ᱨᱮ, ᱡᱮ ᱫᱳᱣᱟ ᱥᱮᱫ ᱨᱮ, ᱚᱸᱰᱮ ᱦᱚᱸᱠᱚ, ᱫᱳᱣᱟ ᱥᱮᱫ ᱢᱚᱭᱫᱟᱱ ᱨᱮ, ᱚᱸᱰᱮ ᱦᱚᱸᱠᱚ ᱢᱟᱱᱟᱣ ᱠᱮᱫᱟ 15 ᱟᱜᱚᱥᱴ᱾ ᱞᱮᱠᱤᱱ ᱚᱱᱟ ᱵᱤᱪ ᱨᱮ ᱤᱧ ᱧᱮᱞ ᱠᱮᱫ ᱛᱟᱠᱚᱣᱟ, ᱟᱯᱮ ᱪᱮᱛᱟᱱ ᱨᱮᱯᱮ ᱧᱮᱞ ᱫᱟᱲᱮᱭᱟᱜ ᱠᱟᱱᱟ ᱡᱮ ᱵᱷᱤᱰᱤᱭᱳ ᱪᱟᱞᱟᱜ ᱠᱟᱱᱟ, ᱚᱱᱟ ᱨᱮ ᱧᱮᱞ ᱯᱮ, ᱡᱚ ᱟᱵᱚ ᱵᱷᱟᱨᱚᱛ ᱫᱤᱥᱚᱢ ᱨᱮᱱᱟᱜ ᱡᱚ ᱡᱷᱟᱱᱰᱟ ᱠᱟᱱᱟ, ᱚᱱᱟ ᱫᱚ ᱵᱟᱨᱟᱵᱟᱨᱤ ᱨᱮ ᱛᱤᱱᱟᱹᱜ ᱡᱷᱟᱱᱰᱟ ᱢᱮᱱᱟᱜ, ᱚᱱᱟ ᱵᱟᱨᱟᱵᱟᱨᱤ ᱨᱮ ᱢᱮᱱᱟᱜᱼᱟ᱾ ᱟᱵᱚᱣᱟᱜ ᱱᱤᱭᱟᱹ ᱵᱷᱟᱨᱚᱛ ᱫᱤᱥᱚᱢ ᱨᱮ ᱡᱷᱟᱱᱰᱟ ᱛᱟᱦᱮᱸ ᱚᱱᱟ ᱡᱟᱹᱨᱩᱨᱤ ᱛᱟᱦᱮᱸ ᱠᱟᱱᱟ, ᱵᱚᱞᱮ ᱡᱚᱛᱚ ᱠᱷᱚᱱ ᱪᱮᱛᱟᱱ, ᱵᱟᱹᱠᱤ ᱵᱟᱫ ᱞᱟᱛᱟᱨ ᱞᱟᱛᱟᱨ ᱛᱟᱦᱮᱱ ᱠᱷᱟᱡ ᱫᱚ ᱟᱹᱰᱤ ᱵᱟᱹᱲᱤᱡ ᱥᱟᱡᱟᱣ ᱠᱚᱜᱼᱟ᱾ ᱞᱮᱠᱤᱱ ᱱᱩᱠᱩ ᱚᱱᱟ ᱠᱚᱢᱤᱴᱤ ᱨᱮᱱ ᱦᱚᱲ ᱪᱮᱫ ᱠᱚ ᱪᱮᱠᱟ ᱠᱮᱫᱟ, ᱵᱟᱨᱟᱵᱟᱨᱤ ᱨᱮᱠᱚ ᱵᱤᱫ ᱠᱮᱫᱟ᱾ ᱞᱮᱠᱤᱱ ᱱᱟᱥᱮ ᱱᱤᱭᱟᱹ ᱴᱷᱤᱠ ᱵᱟᱝ ᱟᱹᱭᱠᱟᱹᱣ ᱞᱮᱱᱟ, ᱵᱟᱨᱟᱵᱟᱨᱤ ᱨᱮ ᱵᱤᱫ ᱫᱚ᱾ ᱡᱚᱛᱚ ᱠᱷᱚᱡ ᱪᱮᱛᱟᱱ ᱯᱚᱫᱽ ᱨᱮ ᱛᱟᱦᱮᱸ ᱠᱟᱛᱮ ᱪᱮᱛᱟᱱ ᱩᱥᱩᱞ ᱨᱮ ᱛᱟᱦᱮᱸ ᱞᱮᱱᱠᱷᱟᱡ ᱫᱚ ᱟᱹᱰᱤ ᱱᱟᱯᱟᱭ ᱡᱩᱛ ᱠᱚᱜᱼᱟ᱾ ᱞᱮᱠᱤᱱ ᱚᱸᱰᱮᱱ ᱠᱚ ᱦᱚᱲ ᱵᱟᱨᱟᱵᱟᱨᱤ ᱨᱮᱠᱚ